ᱦᱮᱞᱳ ᱯᱷᱨᱮᱱᱰᱥ, ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱢᱤᱫᱴᱮᱡ ᱥᱟᱱᱛᱷᱟᱞᱤ ᱦᱤᱨᱳ, ᱡᱟᱦᱟᱸ ᱫᱚ ᱥᱟᱱᱛᱷᱟᱞ ᱯᱟᱨᱜᱟᱱᱟ ᱥᱮᱫ ᱠᱷᱚᱱ ᱢᱮᱱᱟᱭᱟ, ᱩᱱᱤ ᱵᱟᱨᱮ ᱛᱮᱵᱚᱱ ᱵᱟᱲᱟᱭᱟ᱾ ᱛᱚ ᱥᱟᱱᱟᱢ ᱠᱷᱚᱱ ᱯᱟᱦᱞᱮ ᱵᱚᱱ ᱵᱟᱲᱟᱭᱟ ᱩᱱᱤᱭᱟᱜ ᱧᱩᱛᱩᱢ ᱫᱚ ᱠᱟᱱᱟ ᱯᱚᱝᱠᱚᱡᱽ ᱢᱩᱨᱢᱩ᱾ ᱟᱨ ᱩᱱᱤᱭᱟᱜ ᱰᱮᱴ ᱚᱯᱷ ᱵᱟᱨᱛᱷ ᱠᱮ ᱵᱟᱨᱮ ᱛᱮᱵᱚᱱ ᱵᱟᱲᱟᱭ ᱠᱷᱟᱡ ᱫᱚ 14 ᱡᱟᱱᱩᱣᱟᱨᱤ 1986 ᱠᱟᱱ ᱛᱟᱭᱟ᱾ ᱟᱨ ᱩᱱᱤᱭᱟᱜ ᱟᱛᱳ ᱫᱤᱥᱚᱢ ᱫᱚ ᱦᱩᱭᱩᱜ ᱠᱟᱱ ᱛᱟᱭᱟ ᱢᱚᱫᱷᱩᱯᱩᱨ, ᱡᱟᱦᱟᱸ ᱫᱚ ᱫᱮᱣᱜᱷᱚᱨ ᱨᱮ ᱢᱮᱱᱟᱜᱼᱟ, ᱞᱮᱠᱤᱱ ᱱᱤᱛᱚᱜ ᱠᱟᱨᱮᱱᱴ ᱴᱟᱭᱤᱢ ᱨᱮᱫᱚ ᱫᱩᱢᱠᱟ ᱨᱮ ᱛᱟᱦᱮᱱ ᱛᱟᱦᱮᱱᱟᱭ᱾ ᱯᱚᱝᱠᱚᱡᱽ ᱢᱩᱨᱢᱩ ᱢᱤᱫᱴᱮᱡ ᱚᱱᱠᱟᱱᱤᱡ ᱥᱟᱱᱛᱷᱟᱞᱤ ᱮᱠᱴᱚᱨ ᱠᱟᱱᱟᱭ, ᱡᱟᱦᱟᱸᱭᱟᱜ ᱵᱷᱤᱰᱤᱭᱳ ᱫᱚ ᱵᱚᱦᱩᱛ ᱦᱤ ᱟᱢᱮᱡᱤᱝ ᱵᱷᱤᱰᱤᱭᱳ ᱛᱟᱦᱮᱱ ᱠᱟᱱᱟ, ᱡᱟᱦᱟᱸᱭ ᱫᱚ ᱠᱳᱱᱳ ᱠᱚᱢᱮᱰᱤ ᱦᱩᱭᱮᱱ, ᱪᱟᱦᱮ ᱴᱨᱮᱡᱮᱰᱤ ᱦᱩᱭᱮᱱ, ᱞᱮᱠᱤᱱ ᱵᱚᱦᱩᱛ ᱟᱪᱪᱷᱟ ᱛᱮ ᱮᱠᱴᱤᱝ ᱛᱟᱦᱮᱱᱟᱭ᱾ ᱱᱩᱭᱟᱜ ᱚᱞᱚᱜ ᱯᱟᱲᱦᱟᱜ ᱫᱚ ᱦᱩᱭ ᱠᱟᱱᱟ MLG ᱦᱟᱭ ᱥᱠᱩᱞ, ᱡᱟᱦᱟᱸ ᱫᱚ ᱢᱚᱫᱷᱩᱯᱩᱨ ᱨᱮ ᱢᱮᱱᱟᱜᱼᱟ, ᱟᱨ SP college ᱠᱷᱚᱱ ᱱᱩᱭ ᱫᱚ ᱠᱮᱢᱮᱥᱴᱨᱤ ᱚᱱᱟᱨᱥ ᱠᱟᱭ᱾ ᱱᱤᱛᱚᱜ ᱫᱚᱵᱚᱱ ᱵᱟᱲᱟᱭᱟ ᱠᱤ ᱱᱩᱭᱟᱜ ᱯᱷᱟᱨᱥᱴ ᱥᱟᱱᱛᱷᱟᱞᱤ ᱮᱞᱵᱟᱢ ᱚᱠᱟᱴᱟᱜ ᱠᱟᱱᱟ, ᱟᱨ ᱯᱷᱟᱨᱥᱴ ᱥᱟᱱᱛᱷᱟᱞᱤ ᱮᱞᱵᱟᱢ ᱫᱚ ᱠᱟᱱᱟ ᱪᱟᱜ ᱪᱚᱝ᱾ ᱛᱚ ᱱᱚᱣᱟ ᱥᱟᱱᱛᱷᱟᱞᱤ ᱯᱷᱤᱞᱢ, ᱥᱚᱨᱤ, ᱱᱚᱣᱟ ᱥᱟᱱᱛᱷᱟᱞᱤ ᱮᱞᱵᱟᱢ ᱟᱜᱟᱨ ᱯᱮ ᱧᱮᱞ ᱠᱮᱫᱟ ᱢᱮᱱᱠᱷᱟᱱ, ᱛᱚ ᱢᱚᱱᱮ ᱨᱮᱯᱮ ᱢᱮᱱᱟ᱾ ᱩᱥᱠᱮ ᱵᱟᱫ ᱯᱷᱟᱨᱥᱴ ᱦᱤᱴ ᱮᱞᱵᱟᱢ ᱦᱚᱸ ᱪᱟᱜ ᱪᱚ ᱠᱟᱱ ᱛᱟᱭ ᱜᱮᱭᱟ, ᱟᱨ ᱯᱷᱟᱨᱥᱴ ᱥᱟᱱᱛᱷᱟᱞᱤ ᱯᱷᱤᱞᱢ ᱫᱚ ᱠᱟᱱ ᱛᱟᱭᱟ ᱥᱮᱸᱫᱽᱨᱟ᱾ ᱱᱤᱛᱚᱜ ᱫᱚᱵᱚᱱ ᱵᱟᱲᱟᱭᱟ ᱥᱟᱱᱛᱷᱟᱞᱤ ᱨᱮᱱ ᱚᱠᱚᱭᱴᱟᱜ ᱮᱠᱴᱚᱨ ᱢᱮᱱᱟᱭᱟ ᱡᱟᱦᱟᱸᱭ ᱫᱚ ᱯᱚᱝᱠᱚᱡᱽ ᱫᱟ ᱨᱮᱱ ᱯᱷᱮᱵᱟᱨᱮᱴ ᱦᱤᱨᱳ ᱠᱟᱱᱟᱭ, ᱟᱨ ᱩᱱᱤ ᱫᱚ ᱦᱩᱭᱩᱜ ᱠᱟᱱᱟ ᱴᱚᱢ ᱢᱩᱨᱢᱩ᱾ ᱟᱯᱮ ᱡᱚᱛᱚ ᱦᱚᱲ ᱴᱚᱢ ᱢᱩᱨᱢᱩ ᱯᱮ ᱥᱟᱭᱮᱫ ᱯᱮ ᱵᱟᱲᱟᱭ ᱜᱮᱭᱟ, ᱟᱨ ᱵᱟᱝᱠᱷᱟᱱ ᱢᱤᱫᱴᱮᱡ ᱰᱮᱰᱤᱠᱮᱴᱮᱰ ᱵᱷᱤᱰᱤᱭᱳ ᱦᱚᱸᱧ ᱵᱮᱱᱟᱣᱟ᱾ ᱟᱨ ᱱᱤᱛᱚᱜ ᱫᱚ ᱠᱟᱛᱷᱟ ᱦᱤᱡᱩᱜ ᱠᱟᱱᱟ ᱥᱟᱱᱛᱷᱟᱞᱤ ᱨᱮᱱ ᱯᱷᱮᱵᱟᱨᱮᱴ ᱦᱤᱨᱳᱭᱤᱱ ᱫᱚ ᱚᱠᱚᱭᱴᱟᱜ ᱠᱟᱱ ᱛᱟᱭᱟ ᱯᱚᱝᱠᱚᱡᱽ ᱫᱟ ᱨᱮᱱ ᱫᱚ, ᱟᱨ ᱩᱱᱤ ᱦᱤᱨᱳᱭᱤᱱ ᱫᱚ ᱦᱩᱭᱩᱜ ᱠᱟᱱᱟ ᱩᱨᱵᱚᱨᱥᱤ ᱴᱩᱰᱩ᱾ ᱟᱨ ᱢᱤᱫᱴᱮᱡ ᱦᱤᱨᱳᱭᱤᱱ ᱢᱮᱱᱟᱭᱟ ᱡᱟᱦᱟᱸ ᱫᱚ ᱢᱟᱫᱷᱩᱨᱤ ᱨᱟᱱᱤ ᱢᱮᱱᱟᱭᱟ, ᱩᱱᱤ ᱫᱚ ᱟᱵᱚ ᱥᱟᱱᱛᱷᱟᱞᱤ ᱦᱤᱨᱳᱭᱤᱱ ᱫᱚ ᱵᱟᱝ ᱠᱟᱱᱟ, ᱟᱫᱟᱨ ᱠᱟᱥᱴ ᱨᱮᱱ ᱠᱟᱱᱟ, ᱞᱮᱠᱤᱱ ᱩᱱᱤ ᱦᱚᱸ ᱥᱟᱱᱛᱷᱟᱞᱤ ᱮᱞᱵᱟᱢ ᱨᱮ ᱮᱠᱴᱤᱝ ᱛᱟᱦᱮᱱᱟ᱾ ᱛᱚ ᱜᱟᱭᱤᱡ, ᱛᱮᱦᱮᱧᱟᱜ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱚᱨᱩᱨ ᱯᱮ ᱞᱟᱹᱭᱟ᱾ ᱟᱨ ᱱᱚᱝᱠᱟ ᱜᱮ ᱥᱟᱱᱛᱷᱟᱞᱤ ᱮᱞᱵᱟᱢ ᱟᱨ ᱥᱟᱱᱛᱷᱟᱞᱤ ᱯᱷᱤᱞᱢ ᱠᱚ ᱨᱤᱞᱮᱴᱮᱰ ᱡᱟᱦᱟᱱᱟᱜ ᱤᱱᱯᱷᱚᱨᱢᱮᱥᱚᱱ ᱪᱟᱹᱦᱤ ᱯᱮ ᱠᱟᱱᱟ, ᱛᱚ ᱠᱚᱢᱮᱱᱴ ᱥᱮᱠᱥᱚᱱ ᱨᱮ ᱡᱚᱨᱩᱨ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱤᱧᱟᱹᱜ ᱪᱮᱱᱮᱞ ᱨᱮᱯᱮ ᱱᱟᱭᱟ ᱜᱮᱭᱟ, ᱛᱚ ᱡᱚᱨᱩᱨ ᱠᱷᱚᱱ ᱡᱚᱨᱩᱨ ᱯᱮ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱨᱮ ᱟᱯᱮᱭᱟᱜ ᱠᱤᱢᱛᱤ ᱥᱚᱢᱚᱭ ᱮᱢ ᱞᱟᱹᱜᱤᱫ ᱛᱮ᱾